8-9 ᱜᱷᱚᱱᱴᱟ ᱞᱟᱭᱤᱱ ᱵᱟᱹᱱᱩᱜ ᱜᱮᱭᱟ, ᱛᱚ ᱠᱮᱢᱮᱨᱟ ᱠᱚ ᱚᱴᱳᱢᱮᱴᱤᱠ ᱵᱟᱹᱱᱩᱜ ᱟᱠᱟᱫ ᱛᱟᱭᱟ᱾ ᱠᱮᱢᱮᱨᱟ ᱤᱧ ᱩᱥᱠᱮ ᱵᱟᱫ ᱥᱳᱱᱟᱢᱤ ᱯᱚᱭᱥᱟᱭ ᱠᱚᱭᱮ ᱠᱟᱱ ᱛᱟᱦᱮᱱᱚᱜᱼᱟ, ᱟᱨ ᱥᱮ ᱵᱟᱝ ᱠᱤᱥᱟᱹᱬ ᱤᱭᱟᱹᱛᱮ ᱯᱟᱥᱮᱡ ᱩᱱᱤ ᱟᱭᱟᱜ ᱡᱟᱞ ᱨᱮ ᱞᱟᱜᱟᱣ ᱞᱮᱫᱮᱭᱟ ᱯᱟᱥᱮᱡ᱾ ᱡᱮᱭᱥᱮ ᱠᱤ ᱩᱱᱤ ᱥᱚᱸᱜᱮ ᱫᱩᱞᱟᱹᱲ ᱥᱟᱹᱜᱟᱹᱭ ᱞᱟᱜᱟᱣ ᱠᱮᱫᱟ ᱯᱟᱥᱮᱡ, ᱚᱱᱟ ᱯᱚᱭᱥᱟ ᱤᱭᱟᱹᱛᱮ ᱞᱳᱵᱷ ᱠᱷᱟᱹᱛᱤᱨ ᱡᱟᱹᱱᱤᱡ᱾ ᱟᱫᱚ ᱚᱱᱟᱜᱮ ᱠᱩᱞᱤ ᱦᱮᱡ ᱠᱟᱱᱟ, ᱟᱫᱚ ᱚᱱᱟᱜᱮ ᱵᱩᱡᱷᱟᱹᱜ ᱠᱟᱱᱟ ᱛᱮᱦᱮᱧ ᱫᱚ ᱵᱚᱞᱮ ᱱᱚᱝᱠᱟ ᱡᱟᱭᱜᱟ ᱛᱤᱱᱟᱹᱜ ᱢᱮᱱᱟᱜ ᱛᱟᱠᱚᱣᱟ, ᱛᱤᱱᱟᱹᱜ ᱥᱚᱢᱯᱚᱛᱤ ᱢᱮᱱᱟᱜ ᱛᱟᱭᱟ᱾ ᱟᱫᱚ ᱛᱟᱦᱮᱸ ᱠᱟᱱ ᱛᱟᱭ ᱜᱮᱭᱟ ᱩᱱᱤ ᱥᱳᱞᱳᱢᱤ᱾ ᱛᱚ ᱜᱟᱛᱮ ᱠᱚ, ᱡᱟᱦᱟᱸ ᱫᱚ ᱯᱟᱹᱦᱤᱞ ᱠᱞᱤᱯ ᱨᱮᱵᱚᱱ ᱧᱮᱞ ᱠᱮᱫᱮᱭᱟ, ᱢᱤᱫᱴᱟᱝ ᱫᱤᱫᱤ ᱦᱚᱲ, ᱱᱟᱦᱟᱜ ᱩᱱᱤ ᱫᱚ ᱥᱟᱞᱚᱢᱤ ᱵᱤᱴᱤ ᱨᱮᱱ ᱟᱡ ᱫᱤᱫᱤ ᱠᱟᱱᱟᱭ᱾ ᱦᱮᱸ ᱜᱟᱛᱮ ᱠᱚ, ᱱᱤᱡᱮᱨ ᱟᱡ ᱫᱤᱫᱤ, ᱡᱟᱱᱟᱢ ᱫᱤᱫᱤ᱾ ᱱᱟᱦᱟᱜ ᱱᱩᱭ ᱱᱚᱝᱠᱟ ᱱᱚᱰᱮ ᱢᱮᱱ ᱦᱚᱪᱚᱭᱮᱫ ᱠᱟᱱᱟ ᱡᱮ ᱵᱚᱞᱮ ᱵᱟᱝᱢᱟ ᱞᱚᱵᱚ ᱦᱟᱸᱥᱫᱟ ᱫᱚ ᱥᱟᱞᱚᱢᱤ ᱴᱷᱮᱡ ᱫᱚ ᱱᱟᱦᱟᱜ ᱯᱨᱚᱯᱟᱨᱴᱤ, ᱡᱩᱢᱤ ᱡᱟᱢᱟ, ᱚᱛ ᱦᱟᱥᱟ ᱠᱷᱟᱹᱛᱤᱨ ᱛᱮ ᱱᱚᱝᱠᱟ ᱫᱩᱞᱟᱹᱲ ᱥᱟᱹᱜᱟᱹᱭ ᱮ ᱛᱚᱞ ᱞᱮᱫᱼᱟ, ᱱᱚᱝᱠᱟᱭ ᱞᱟᱹᱭ ᱦᱚᱪᱚᱭᱮᱫ ᱠᱟᱱᱟ᱾ ᱛᱚ ᱥᱟᱹᱨᱤᱜᱮ ᱛᱮᱦᱮᱧ ᱡᱟᱦᱟᱸ ᱱᱚᱣᱟ ᱠᱟᱛᱷᱟ ᱠᱟᱱᱟ, ᱱᱮᱯᱟᱞ ᱫᱤᱥᱚᱢ ᱠᱷᱚᱱᱟᱜ ᱩᱱᱤ ᱢᱮᱥᱮᱡᱽ ᱮ ᱮᱢ ᱠᱟᱱᱟ, ᱥᱮ ᱫᱤᱥᱚᱢ ᱦᱚᱲ ᱛᱮᱦᱮᱧ ᱮ ᱵᱟᱲᱟᱭ ᱦᱚᱪᱚᱭᱮᱫ ᱠᱚᱣᱟ, ᱟᱨ ᱵᱟᱲᱟᱭ ᱞᱟᱹᱠᱛᱤ ᱠᱟᱱ ᱛᱟᱵᱚᱱᱟ ᱡᱮ ᱥᱟᱞᱚᱢᱤ ᱵᱤᱴᱤᱭᱟᱜ ᱛᱤᱱᱟᱹᱜ ᱜᱟᱱ ᱚᱛ ᱦᱟᱥᱟ ᱡᱟᱹᱢᱤᱱ ᱛᱟᱦᱮᱸ ᱠᱟᱱᱟ, ᱚᱱᱟ ᱠᱷᱟᱹᱛᱤᱨ ᱛᱮ ᱞᱚᱵᱚ ᱦᱟᱸᱥᱫᱟ ᱱᱟᱦᱟᱜ ᱩᱱᱤ ᱴᱷᱮᱱ ᱯᱷᱟᱸᱥᱟᱜ ᱮ ᱢᱮᱱᱮᱫ ᱠᱟᱱ ᱛᱟᱦᱮᱱᱟ᱾ ᱛᱤᱱᱟᱹᱜ ᱜᱟᱱ ᱥᱟᱹᱨᱤ ᱟᱨ ᱛᱤᱱᱟᱹᱜ ᱜᱟᱱ ᱱᱟᱥᱮ ᱛᱮᱦᱮᱧ ᱱᱩᱭ ᱫᱤᱫᱤ ᱦᱚᱲᱮ ᱠᱟᱛᱷᱟᱜ ᱠᱟᱱᱟ ᱥᱮ ᱜᱟᱯᱟᱞᱢᱟᱨᱟᱜ ᱠᱟᱱᱟ, ᱛᱮᱦᱮᱧ ᱱᱩᱭᱟᱜ ᱠᱟᱛᱷᱟ ᱟᱸᱡᱚᱢ ᱠᱟᱛᱮ ᱜᱮᱵᱚᱱ ᱵᱩᱡᱷᱟᱹᱣᱟ᱾ ᱠᱟᱨᱚᱱ ᱪᱮᱫᱟᱜ ᱥᱮ ᱱᱩᱭᱟᱜ ᱠᱟᱛᱷᱟ ᱟᱸᱡᱚᱢ ᱫᱚ ᱟᱹᱰᱤ ᱞᱟᱹᱠᱛᱤᱭᱟᱱᱟᱜ ᱠᱟᱛᱷᱟ ᱠᱟᱱᱟ, ᱠᱟᱨᱚᱱ ᱪᱮᱫᱟᱜ ᱥᱮ ᱟᱵᱚ ᱤᱱᱰᱤᱭᱟ ᱵᱟᱨᱦᱮ ᱨᱮᱱᱟᱜ ᱠᱟᱱᱟ, ᱱᱮᱯᱟᱞ ᱨᱮᱱᱟᱜ ᱠᱟᱱᱟ᱾ ᱴᱷᱤᱠ ᱜᱮᱭᱟ, ᱛᱚ ᱱᱚᱣᱟ ᱜᱤᱧ ᱢᱮᱱᱟ ᱡᱮ ᱞᱚᱵᱚ ᱦᱟᱸᱥᱫᱟ ᱱᱚᱝᱠᱟ ᱯᱷᱟᱸᱥᱟᱣ ᱨᱮᱱᱟᱜ ᱠᱚ ᱠᱳᱥᱤᱥᱮᱫ ᱠᱟᱱᱟ, ᱱᱚᱝᱠᱟ ᱜᱤᱨᱟᱹᱣᱤ ᱥᱮᱱᱟᱜ ᱠᱚ ᱠᱳᱥᱤᱥᱮᱫ ᱠᱟᱱᱟ, ᱱᱚᱝᱠᱟ ᱞᱟᱛᱟᱨ ᱥᱮᱫ ᱧᱩᱨᱦᱩ ᱠᱚ ᱪᱮᱥᱴᱟᱭᱮᱫ ᱠᱟᱱᱟ, ᱟᱵᱚ ᱦᱩᱫᱤᱥ ᱛᱮ ᱵᱟᱝᱵᱚᱱ ᱧᱟᱢ ᱫᱟᱲᱮᱭᱟᱜ ᱠᱟᱱᱟ᱾ ᱡᱮ ᱵᱚᱞᱮ ᱩᱱᱤ ᱯᱟᱹᱦᱤᱞ ᱨᱮ ᱩᱱᱤᱭᱟᱜ ᱧᱩᱛᱩᱢ ᱡᱟᱦᱟᱸ ᱠᱟᱱᱟ ᱞᱚᱵᱚ ᱦᱟᱸᱥᱫᱟ, ᱡᱟᱦᱟᱸ ᱫᱚ ᱣᱟᱨᱞᱰ ᱨᱮ ᱩᱱᱤᱭᱟᱜ ᱧᱩᱛᱩᱢ ᱯᱟᱥᱱᱟᱣ ᱠᱟᱱᱟ, ᱚᱱᱟ ᱧᱩᱛᱩᱢ ᱫᱷᱩᱲᱤ ᱨᱮ ᱞᱟᱯᱟ ᱞᱩᱸᱰᱤ ᱞᱟᱹᱜᱤᱫ ᱛᱮ ᱠᱷᱟᱹᱞᱤ ᱩᱱᱠᱩ ᱥᱩᱢᱩᱝ ᱫᱚ ᱵᱟᱝ ᱱᱟᱦᱟᱜ, ᱟᱹᱰᱤ ᱟᱭᱢᱟ ᱦᱚᱲ ᱱᱚᱣᱟ ᱯᱤᱪᱷᱚᱱ ᱨᱮ ᱢᱮᱱᱟᱜ ᱠᱚᱣᱟ, ᱱᱚᱣᱟ ᱞᱚᱵᱚ ᱦᱟᱸᱥᱫᱟ ᱧᱩᱛᱩᱢ ᱫᱷᱩᱲᱤ ᱨᱮ ᱞᱟᱯᱟ ᱞᱩᱸᱰᱤ ᱞᱟᱹᱜᱤᱫ ᱛᱮ᱾ ᱛᱮᱦᱮᱧ ᱱᱩᱭᱟᱜ ᱠᱟᱛᱷᱟ ᱜᱮᱵᱚᱱ ᱟᱸᱡᱚᱢᱟ ᱟᱨ ᱵᱚᱱ ᱛᱩᱞᱟᱹ ᱡᱚᱠᱷᱟᱭᱟ ᱟᱨ ᱵᱚᱱ ᱜᱟᱯᱟᱞ ᱢᱟᱨᱟᱜᱼᱟ, ᱥᱟᱞᱟ ᱜᱚᱴᱟᱭᱟᱵᱚᱱ, ᱥᱟᱱᱟᱢ ᱠᱤᱪᱷᱩ ᱱᱚᱣᱟ ᱵᱷᱤᱰᱤᱭᱳ ᱨᱮ ᱟᱵᱚ ᱵᱚᱱ ᱵᱩᱡᱷᱟᱹᱣ ᱧᱟᱢᱟ᱾ ᱛᱚ ᱚᱱᱟᱛᱤᱧ ᱢᱮᱱᱟ, ᱵᱟᱱᱟ ᱦᱚᱲ ᱛᱮᱦᱮᱧ ᱛᱟᱵᱚᱱ ᱯᱮ, ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ᱾ ᱴᱷᱤᱠ ᱜᱮᱭᱟ, ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟ ᱫᱤᱱ ᱨᱮ ᱱᱟᱣᱟ ᱱᱟᱣᱟ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱳᱡᱽ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ᱾ ᱛᱚ ᱜᱟᱛᱮ ᱠᱚ, ᱡᱮᱭᱥᱮ ᱠᱤ ᱢᱟᱲᱟᱝ ᱨᱮ ᱛᱷᱟᱢᱵᱱᱮᱞ, ᱴᱟᱭᱴᱮᱞ ᱟᱨ ᱤᱱᱴᱨᱳ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ ᱡᱮ ᱵᱚᱞᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ ᱢᱮᱱᱛᱮ᱾ ᱡᱟᱦᱟᱸ ᱯᱟᱹᱦᱤᱞ ᱠᱞᱤᱯ ᱨᱮ ᱢᱤᱫᱴᱟᱝ ᱫᱤᱫᱤ ᱦᱚᱲ ᱵᱚᱱ ᱧᱮᱞ ᱠᱮᱫᱮᱭᱟ, ᱱᱩᱭ ᱫᱚ ᱱᱟᱦᱟᱜ ᱥᱳᱞᱳᱢᱤ ᱢᱟᱹᱭ ᱵᱤᱴᱤ ᱨᱮᱱ ᱟᱡ ᱫᱤᱫᱤ ᱠᱟᱱᱟᱭ᱾ ᱦᱮᱸ ᱜᱟᱛᱮ ᱠᱚ, ᱟᱡ ᱨᱮᱱ ᱱᱤᱡᱮᱨ ᱡᱟᱱᱟᱢ ᱫᱤᱫᱤ ᱠᱟᱱᱟᱭ᱾ ᱱᱟᱦᱟᱜ ᱱᱩᱭ ᱱᱚᱝᱠᱟᱭ ᱢᱮᱱ ᱦᱚᱪᱚᱭᱮᱫ ᱠᱟᱱᱟ, ᱞᱚᱵᱚ ᱦᱟᱸᱥᱫᱟ ᱫᱚ ᱥᱳᱞᱳᱢᱤ ᱥᱟᱶᱛᱮ ᱫᱚ ᱱᱟᱦᱟᱜ ᱫᱩᱞᱟᱹᱲ ᱥᱟᱹᱜᱟᱹᱭ ᱫᱚ ᱱᱟᱦᱟᱜ ᱞᱳᱵᱷ ᱠᱷᱟᱹᱛᱤᱨ ᱛᱮᱭ ᱛᱚᱞ ᱞᱮᱫᱼᱟ᱾ ᱵᱚᱞᱮ ᱥᱳᱞᱳᱢᱤ ᱢᱩᱨᱢᱩᱣᱟᱜ ᱚᱛ ᱦᱟᱥᱟ ᱯᱨᱚᱯᱟᱨᱴᱤ ᱡᱟᱦᱟᱸ ᱢᱮᱱᱟᱜ ᱛᱟᱭᱟ, ᱱᱚᱣᱟ ᱠᱚ ᱧᱮᱞ ᱠᱟᱛᱮ ᱜᱮ ᱱᱟᱦᱟᱜ ᱞᱚᱵᱚ ᱦᱟᱸᱥᱫᱟ ᱫᱚ ᱩᱱᱤ ᱥᱟᱶᱛᱮ ᱫᱩᱞᱟᱹᱲ ᱥᱟᱹᱜᱟᱹᱭ ᱛᱚᱞ ᱞᱮᱫᱼᱟ᱾ ᱛᱚᱵᱮ ᱟᱯᱮ ᱦᱤᱥᱟᱹᱵ ᱛᱟᱵᱚᱱ ᱯᱮ ᱟᱨ ᱜᱩᱱᱟᱹᱱᱚᱜ ᱛᱟᱵᱚᱱ ᱯᱮ, ᱞᱚᱵᱚ ᱦᱟᱸᱥᱫᱟ ᱢᱟ ᱢᱤᱫᱴᱟᱝ ᱵᱷᱤᱰᱤᱭᱳ ᱟᱲᱟᱜ ᱞᱮᱠᱷᱟᱡ ᱜᱮ ᱟᱹᱰᱤ ᱟᱭᱢᱟ ᱟᱭᱢᱟ ᱯᱚᱭᱥᱟᱭ ᱧᱟᱢᱟ᱾ ᱮᱢᱚᱱ ᱩᱱᱤ ᱯᱚᱭᱥᱟᱭ ᱧᱟᱢᱟ ᱡᱮ ᱪᱟᱹᱠᱨᱤ ᱵᱟᱞᱟ ᱦᱚᱸ ᱯᱟᱥᱮᱡ ᱵᱟᱝ ᱠᱚ ᱫᱟᱲᱮᱭᱟᱜᱼᱟ᱾ ᱮᱱᱠᱷᱟᱱ ᱥᱳᱞᱳᱢᱤᱭᱟᱜ ᱡᱟᱭᱜᱟ ᱠᱷᱟᱹᱛᱤᱨ ᱛᱮ ᱱᱮᱯᱟᱞᱮ ᱪᱟᱞᱟᱜᱼᱟ, ᱱᱮᱯᱟᱞ ᱪᱟᱞᱟᱣ ᱠᱟᱛᱮ ᱩᱱᱤ ᱯᱨᱚᱯᱟᱨᱴᱤ ᱩᱱᱤ ᱧᱟᱢ ᱨᱮᱱᱟᱜ ᱠᱳᱥᱤᱥᱟ, ᱠᱳᱱᱳ ᱡᱩᱠᱛᱤ ᱨᱮᱱᱟᱜ ᱠᱟᱛᱷᱟ ᱠᱟᱱᱟ ᱱᱚᱣᱟ? ᱱᱚᱣᱟ ᱫᱚ ᱮᱠᱵᱟᱨ ᱡᱩᱠᱛᱤ ᱨᱮᱱᱟᱜ ᱠᱟᱛᱷᱟ ᱫᱚ ᱵᱟᱝ ᱠᱟᱱᱟ᱾ ᱱᱚᱣᱟ ᱫᱚ ᱡᱩᱛ ᱢᱚᱛᱚ ᱵᱷᱟᱵᱮ ᱞᱚᱵᱚ ᱦᱟᱸᱥᱫᱟ ᱯᱷᱟᱥᱟᱣ ᱜᱮᱠᱚ ᱠᱳᱥᱤᱥᱮᱫ ᱠᱟᱱᱟ᱾ ᱱᱚᱣᱟ ᱪᱮᱥᱴᱟ ᱨᱮ ᱢᱮᱱᱟᱜ ᱠᱚᱣᱟ, ᱯᱨᱚᱯᱟᱜᱟᱱᱰᱟ ᱡᱟᱦᱟᱸ ᱢᱮᱱᱟᱜ ᱠᱚᱣᱟ, ᱱᱩᱠᱩ ᱟᱭᱢᱟ ᱜᱟᱱ ᱥᱟᱡᱤᱥᱮᱫ ᱠᱟᱱᱟ ᱠᱚ᱾ ᱱᱚᱣᱟ ᱞᱚᱵᱚ ᱦᱟᱸᱥᱫᱟ ᱧᱩᱛᱩᱢ ᱫᱷᱩᱲᱤ ᱨᱮ ᱞᱟᱯᱟ ᱞᱩᱸᱰᱤ ᱞᱟᱹᱜᱤᱫ ᱛᱮ ᱟᱹᱰᱤ ᱠᱳᱥᱤᱥ ᱨᱮ ᱢᱮᱱᱟᱜ ᱠᱚᱣᱟ, ᱟᱹᱰᱤ ᱪᱮᱥᱴᱟ ᱨᱮ ᱢᱮᱱᱟᱜ ᱠᱚᱣᱟ᱾ ᱢᱮᱱᱠᱷᱟᱱ ᱜᱟᱛᱮ ᱠᱚ, ᱟᱯᱮ ᱯᱮ ᱵᱟᱲᱟᱭ ᱜᱮᱭᱟ ᱡᱮ ᱵᱚᱞᱮ ᱥᱟᱹᱦᱤ ᱫᱚ ᱥᱟᱹᱦᱤ ᱠᱟᱱᱟ ᱟᱨ ᱜᱟᱞᱟᱛ ᱫᱚ ᱜᱟᱞᱟᱛ ᱠᱟᱱᱟ᱾ ᱚᱠᱚᱭᱴᱟᱜ ᱡᱩᱫᱤ ᱥᱟᱹᱨᱤ ᱜᱮ ᱜᱟᱞᱟᱛ ᱮ ᱠᱟᱹᱢᱤ ᱟᱠᱟᱫᱼᱟ, ᱚᱠᱚᱭᱴᱟᱜ ᱡᱩᱫᱤ ᱥᱟᱹᱨᱤ ᱜᱮ ᱟᱨᱳᱯᱤ ᱠᱟᱱᱟᱭ ᱥᱮ ᱢᱩᱡᱽᱨᱤᱢ ᱠᱟᱱᱟ ᱥᱮ ᱠᱟᱛᱤᱞ ᱠᱟᱱᱟ, ᱡᱩᱫᱤ ᱥᱟᱹᱨᱤ ᱜᱮ ᱡᱩᱫᱤ ᱞᱚᱵᱚ ᱦᱟᱸᱥᱫᱟ ᱱᱚᱝᱠᱟᱱᱤᱡ ᱠᱟᱱᱟᱭ, ᱮᱱᱠᱷᱟᱱ ᱱᱤᱥᱪᱚᱭ ᱥᱟᱡᱟᱭ ᱧᱟᱢᱟ᱾ ᱟᱨ ᱡᱩᱫᱤ ᱠᱟᱛᱤᱞ ᱟᱨᱳᱯᱤ ᱢᱩᱡᱽᱨᱤᱢᱮ ᱵᱟᱝ ᱠᱟᱱᱟ, ᱮᱱᱠᱷᱟᱱ ᱥᱟᱡᱟ ᱫᱚ ᱵᱟᱭ ᱧᱟᱢᱟ᱾ ᱟᱨ ᱱᱚᱰᱮ ᱥᱯᱚᱥᱴᱚ ᱱᱚᱰᱮ ᱵᱩᱡᱷᱟᱹᱣ ᱧᱟᱢᱚᱜ ᱠᱟᱱᱟ, ᱥᱮᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱵᱚᱞᱮ ᱛᱤᱦᱤᱧ ᱠᱷᱚᱡ 6-7 ᱫᱤᱱ, 8 ᱫᱤᱱ, 9 ᱫᱤᱱ ᱜᱟᱱ ᱜᱚᱛᱚᱜ ᱠᱟᱱᱟ FIR ᱫᱟᱨᱡᱽ ᱠᱟᱛᱮ᱾ ᱛᱤᱦᱤᱧ ᱡᱩᱫᱤ ᱞᱚᱵᱚ ᱦᱟᱸᱥᱫᱟ ᱡᱩᱫᱤ ᱜᱟᱞᱟᱛ ᱮ ᱛᱟᱦᱮᱱ ᱠᱷᱟᱡ ᱥᱮ ᱜᱟᱹᱞᱛᱤ ᱪᱤᱠᱟᱣ ᱠᱟᱜ ᱠᱷᱟᱡ, ᱛᱟᱦᱞᱮ ᱮᱛᱚᱠᱷᱚᱱ ᱮᱨᱮᱥᱴᱚᱜ ᱫᱚᱨᱠᱟᱨ ᱛᱟᱦᱮᱸ ᱠᱟᱱᱟ᱾ ᱢᱮᱱᱠᱷᱟᱱ ᱛᱤᱦᱤᱧ ᱦᱟᱹᱨᱤᱡ ᱛᱮ ᱪᱮᱫᱟᱜ ᱵᱟᱝ ᱠᱚ ᱮᱨᱮᱥᱴ ᱞᱮᱫᱮᱭᱟ? ᱠᱟᱨᱚᱱ ᱩᱱᱤ ᱪᱮᱛᱟᱱ ᱛᱮ ᱠᱳᱱᱳ ᱮᱵᱷᱤᱰᱮᱱᱥ ᱵᱟᱠᱚ ᱧᱟᱢᱮᱫ ᱠᱟᱱᱟ, ᱩᱱᱤ ᱪᱮᱛᱟᱱ ᱛᱮ ᱠᱳᱱᱳ ᱯᱨᱩᱯᱷ ᱵᱟᱠᱚ ᱧᱟᱢᱮᱫ ᱠᱟᱱᱟ᱾ ᱟᱨᱮ ᱵᱷᱟᱭ, ᱢᱤᱫ ᱦᱚᱲᱮᱢ ᱮᱨᱮᱥᱴᱮᱭᱟ, ᱢᱤᱫᱴᱮᱡ ᱮᱵᱷᱤᱰᱮᱱᱥ ᱛᱚ ᱫᱚᱨᱠᱟᱨᱚᱜ ᱜᱮᱭᱟ᱾ ᱠᱳᱨᱴ ᱨᱮ ᱡᱮᱢ ᱞᱟᱹᱲᱦᱟᱹᱭᱟ, ᱢᱤᱫᱴᱮᱡ ᱯᱨᱩᱯᱷ ᱛᱚ ᱫᱚᱨᱠᱟᱨᱚᱜ ᱜᱮᱭᱟ᱾ ᱢᱮᱱᱠᱷᱟᱱ ᱚᱱᱟ ᱮᱵᱷᱤᱰᱮᱱᱥ ᱯᱨᱩᱯᱷ ᱜᱮ ᱵᱟᱝ ᱠᱚ ᱧᱟᱢᱮᱫ ᱠᱟᱱᱟ᱾ ᱛᱮ ᱞᱮᱠᱟᱛᱮ ᱱᱟᱦᱟᱜ ᱛᱮᱦᱮᱧ ᱦᱟᱹᱨᱤᱡ ᱛᱮ ᱩᱱᱤ ᱱᱤᱨᱫᱳᱥ ᱠᱳᱨᱴ ᱨᱮᱫᱚ ᱵᱟᱝ ᱮ ᱥᱟᱵᱤᱛ ᱠᱟᱱᱟ, ᱢᱮᱱᱠᱷᱟᱱ ᱟᱵᱚ ᱛᱚᱨᱚᱯ ᱥᱮᱫ ᱠᱷᱚᱡ ᱫᱚ, ᱟᱵᱚ ᱫᱤᱥᱚᱢ ᱦᱚᱲ ᱛᱚᱨᱚᱯ ᱥᱮᱫ ᱠᱷᱚᱡ ᱫᱚ ᱱᱟᱦᱟᱜ ᱱᱤᱨᱫᱳᱥ ᱥᱟᱵᱤᱛᱚᱜ ᱠᱟᱱᱟᱭ, ᱧᱮᱞᱚᱜ ᱠᱟᱱᱟ ᱡᱮ ᱱᱩᱭ ᱫᱚ ᱠᱟᱛᱤᱞ ᱟᱨᱳᱯᱤ ᱢᱩᱡᱽᱨᱤᱢ ᱫᱚᱭ ᱵᱟᱝ ᱠᱟᱱᱟ᱾ ᱦᱮᱸ ᱜᱟᱛᱮ ᱠᱚ, ᱛᱚ ᱱᱚᱣᱟ ᱠᱚ ᱪᱮᱛᱟᱱ ᱛᱮᱜᱮ, ᱱᱩᱭ ᱞᱚᱵᱚ ᱦᱟᱸᱥᱫᱟᱣᱟᱜ ᱵᱟᱨᱮ ᱛᱮᱜᱮ, ᱩᱱᱤᱭᱟᱜ ᱪᱮᱛᱟᱱ ᱛᱮᱜᱮ ᱱᱩᱭ ᱥᱳᱞᱳᱢᱤ ᱢᱟᱹᱭ ᱵᱤᱴᱤ ᱨᱮᱱ ᱟᱡ ᱫᱤᱫᱤ, ᱟᱡ ᱡᱟᱱᱟᱢ ᱫᱤᱫᱤ ᱟᱹᱰᱤ ᱟᱭᱢᱟ ᱜᱟᱱ ᱠᱟᱛᱷᱟ ᱟᱵᱚ ᱱᱚᱣᱟ ᱵᱷᱟᱨᱚᱛ ᱫᱤᱥᱚᱢ ᱨᱮᱱ ᱦᱚᱲ ᱴᱷᱮᱱ ᱫᱚᱦᱚ ᱠᱟᱜᱼᱟ ᱟᱨ ᱮ ᱟᱸᱡᱚᱢ ᱦᱚᱪᱚ ᱠᱟᱜ ᱵᱚᱱᱟ, ᱵᱟᱲᱟᱭ ᱦᱚᱪᱚ ᱠᱟᱜ ᱵᱚᱱᱟᱭ᱾ ᱛᱚ ᱪᱮᱫ ᱮ ᱢᱮᱱ ᱞᱮᱫᱟ, ᱵᱟᱭ ᱢᱮᱱ ᱞᱮᱫᱟ, ᱪᱮᱫ ᱢᱮᱱ ᱦᱚᱪᱚᱭᱮ ᱢᱮᱱᱮᱫ ᱠᱟᱱᱟ, ᱛᱚ ᱪᱚᱞᱚ ᱮᱱᱠᱷᱟᱱ ᱩᱱᱤᱭᱟᱜ ᱠᱟᱛᱷᱟ ᱵᱚᱱ ᱟᱸᱡᱚᱢ ᱯᱟᱹᱦᱤᱞ ᱞᱮᱛᱟᱭ ᱜᱮ, ᱛᱟᱨᱯᱚᱨ ᱱᱟᱜ ᱵᱚᱱ ᱠᱟᱛᱷᱟᱜ ᱠᱟᱱᱟ᱾ ᱰᱟᱠ ᱞᱮ ᱮᱢᱟᱣᱟᱫᱮ ᱛᱟᱦᱮᱱᱚᱜ ᱜᱮᱭᱟ᱾ ᱟᱫᱚ ᱵᱚᱞᱮ ᱩᱱᱤᱭᱟᱜ ᱧᱩᱛᱩᱢ ᱫᱚ ᱵᱟᱞᱮ ᱨᱟᱠᱟᱵ ᱟᱠᱟᱫ ᱛᱟᱦᱮᱱᱟ, ᱵᱚᱞᱮ ᱩᱱᱤ ᱵᱟᱠᱷᱨᱟ ᱫᱚᱞᱮ ᱪᱷᱩᱴᱟᱹᱣ ᱟᱠᱟᱫ ᱛᱟᱦᱮᱱᱟ᱾ ᱟᱫᱚ ᱚᱱᱟᱜᱮ ᱟᱯᱮ ᱛᱮᱦᱮᱧ ᱞᱟᱹᱭ ᱟᱯᱮ ᱠᱟᱱᱟ, ᱞᱚᱵᱚ ᱫᱚ ᱥᱟᱹᱨᱤᱜᱮ ᱟᱹᱰᱤ ᱴᱚᱨᱪᱟᱨᱮ ᱮᱢ ᱠᱟᱣᱫᱮᱭᱟ ᱡᱟᱭᱜᱟ ᱵᱤᱥᱚᱭ ᱛᱮ ᱯᱟᱥᱮᱡ ᱦᱟᱱᱠᱟ ᱱᱚᱝᱠᱟ᱾ ᱟᱨ ᱦᱮᱸ, ᱥᱳᱞᱳᱢᱤ ᱟᱞᱮ ᱟᱹᱰᱤ ᱨᱟᱹᱜᱤ ᱨᱟᱹᱜᱤ ᱜᱚᱡᱚᱜ ᱞᱟᱦᱟ 15 ᱫᱤᱱ ᱞᱟᱦᱟᱨᱮ ᱤᱧ ᱯᱚᱭᱥᱟᱭ ᱠᱚᱭᱤᱧ ᱠᱟᱱ ᱛᱟᱦᱮᱱᱟ, ᱢᱤᱛᱟᱹᱧ ᱠᱟᱱ ᱛᱟᱦᱮᱱᱟᱭ ᱵᱚᱞᱮ ᱡᱟᱭᱜᱟ ᱟᱹᱠᱷᱨᱤᱧ ᱠᱟᱛᱮ ᱦᱚᱸ 7 ᱞᱟᱠᱷ ᱴᱟᱠᱟ ᱮᱢᱟᱣᱟᱹᱧ ᱯᱮ ᱢᱮᱱᱛᱮᱭ ᱢᱮᱱᱮᱫ ᱠᱟᱱ ᱛᱟᱦᱮᱱᱟ᱾ ᱟᱫᱚ ᱚᱱᱟ ᱯᱚᱭᱥᱟ ᱠᱚ ᱫᱚ ᱮᱱᱛᱮᱫ ᱢᱮᱱ ᱞᱮᱠᱟ ᱫᱚ ᱡᱟᱭᱜᱟ ᱦᱚᱸ ᱵᱟᱝ ᱟᱹᱠᱷᱨᱤᱧᱚᱜᱼᱟ ᱥᱮ, ᱟᱨ ᱪᱤᱠᱟᱹᱭᱟᱢ ᱩᱱᱟᱹᱜ ᱰᱷᱮᱨ ᱯᱚᱭᱥᱟ, ᱚᱱᱟ ᱞᱮ ᱠᱩᱞᱤ ᱠᱮᱫᱮ ᱛᱮ ᱚᱱᱟ ᱨᱮᱱᱟᱜ ᱫᱚ ᱵᱚᱞᱮ ᱟᱞᱮ ᱪᱮᱫ ᱦᱚᱸ ᱵᱟᱭ ᱞᱟᱹᱭᱟᱫ ᱞᱮᱭᱟ᱾ ᱚᱱᱟ ᱯᱚᱭᱥᱟᱭ ᱦᱟᱱᱠᱟᱭᱟᱹᱧ ᱥᱮ ᱱᱚᱝᱠᱟᱭᱟᱹᱧ, ᱩᱱᱤ ᱠᱷᱟᱹᱞᱤ ᱢᱮᱱᱮᱫ ᱠᱟᱱ ᱛᱟᱦᱮᱱᱟ ᱯᱚᱭᱥᱟ ᱞᱟᱜᱟᱣ ᱠᱟᱣᱫᱤᱧᱟ᱾ ᱟᱫᱚ ᱱᱤᱭᱟᱹᱜᱮ ᱟᱯᱮ ᱤᱭᱩᱴᱩᱵᱽ ᱫᱣᱟᱨᱟ ᱟᱹᱰᱤ ᱡᱩᱫᱟᱹ ᱡᱩᱫᱟᱹ ᱠᱟᱛᱷᱟ ᱠᱚᱢᱮᱱᱴ ᱠᱚᱯᱮ ᱢᱮᱱᱫᱟ ᱵᱚᱞᱮ, ᱞᱚᱵᱚ ᱜᱮ ᱪᱤᱠᱟᱹᱛᱮ ᱜᱚᱡ ᱠᱮᱫᱮᱭᱟ, ᱪᱮᱫᱟᱜ ᱩᱱᱤ ᱢᱟ ᱥᱳᱞᱳᱢᱤ ᱜᱚᱡᱚᱜ ᱥᱚᱢᱚᱭ ᱢᱟ ᱵᱮᱝᱜᱟᱞᱳᱨ ᱨᱮᱢᱟ ᱥᱮ ᱤᱱᱰᱤᱭᱟ ᱨᱮᱜᱮ ᱵᱟᱭ ᱛᱟᱦᱮᱸ ᱠᱟᱱᱟ, ᱩᱱᱤ ᱵᱟᱨᱦᱮ ᱫᱤᱥᱚᱢ ᱨᱮ ᱛᱟᱦᱮᱸ ᱠᱟᱱᱟ, ᱤᱭᱩᱨᱳᱯ ᱠᱟᱱᱴᱨᱤ ᱨᱮ᱾ ᱚᱱᱟ ᱠᱚᱯᱮ ᱠᱚᱢᱮᱱᱴ ᱵᱟᱲᱟ ᱟᱠᱟᱫᱼᱟ ᱥᱮᱯᱮ ᱤᱭᱩᱴᱩᱵᱽ ᱠᱚᱨᱮ ᱯᱮ ᱞᱟᱹᱭ ᱵᱟᱲᱟᱭᱮᱫᱟ᱾ ᱟᱫᱚ ᱩᱱᱤ ᱜᱚᱡᱚᱜ ᱞᱟᱹᱜᱤᱫ ᱫᱚ ᱩᱱᱤ ᱞᱚᱵᱚ ᱦᱟᱸᱥᱫᱟ ᱫᱚ ᱚᱸᱰᱮ ᱛᱟᱦᱮᱱ ᱡᱟᱹᱨᱩᱲ ᱫᱚ ᱵᱟᱝᱟ, ᱡᱮ ᱩᱱᱤ ᱴᱚᱨᱪᱟᱨ ᱠᱟᱫᱮᱭᱟ ᱥᱮ ᱵᱟᱝ, ᱥᱮᱛᱟᱜ ᱟᱹᱭᱩᱵ ᱢᱳᱵᱟᱭᱤᱞ ᱨᱮ ᱱᱤᱱᱟᱹᱜ ᱟᱸᱴᱮ ᱴᱚᱨᱪᱟᱨ ᱠᱟᱫᱮᱭᱟ ᱥᱮ ᱩᱱᱤ ᱜᱚᱡᱚᱜ ᱞᱟᱹᱜᱤᱫ ᱢᱚᱡᱽᱵᱩᱨᱤ ᱵᱮᱱᱟᱣ ᱠᱟᱫᱮᱭᱟ, ᱚᱱᱟ ᱛᱮᱜᱮ ᱩᱱᱤ ᱟᱛᱢᱟ ᱦᱚᱛᱛᱟᱣ ᱠᱟᱱᱟ᱾ ᱚᱱᱟ ᱟᱯᱮ ᱦᱚᱸ ᱵᱩᱡᱷᱟᱹᱣ ᱯᱮ, ᱥᱮ ᱟᱯᱮ ᱨᱮᱱ ᱦᱚᱸ ᱠᱩᱲᱤ ᱦᱚᱯᱚᱱ ᱢᱮᱱᱟᱜ ᱠᱚ ᱛᱟᱯᱮᱭᱟ, ᱥᱮ ᱟᱯᱮ ᱦᱚᱸ, ᱛᱟᱠᱤ ᱟᱯᱮ ᱨᱮᱱ ᱠᱩᱲᱤ ᱦᱚᱯᱚᱱ ᱵᱚᱭᱦᱟ ᱠᱩᱲᱤ ᱠᱚ ᱢᱮᱱᱟᱜ ᱠᱚ ᱛᱟᱯᱮᱭᱟ, ᱥᱮ ᱵᱟᱝ ᱱᱤᱭᱟᱹ ᱜᱷᱚᱴᱱᱟ ᱟᱯᱮ ᱴᱷᱮᱱ ᱟᱞᱚ ᱜᱷᱟᱴᱟᱜ ᱢᱟ᱾ ᱚᱱᱟ ᱢᱟᱨᱯᱷᱚᱛ ᱤᱧ ᱱᱤᱭᱟᱹ ᱵᱷᱤᱰᱤᱭᱳᱧ ᱫᱚᱦᱚᱭᱮᱫᱟ᱾ ᱢᱟ ᱛᱮᱦᱮᱧ ᱫᱚ ᱱᱤᱱᱟᱹᱜ ᱜᱤᱧ ᱞᱟᱹᱭᱮᱫᱟ, ᱟᱨ ᱱᱤᱭᱟᱹ ᱠᱟᱛᱷᱟ ᱵᱩᱡᱷᱟᱹᱣ ᱯᱮ ᱟᱨ ᱢᱚᱡᱽ ᱛᱮ ᱜᱩᱱᱟᱹᱱ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱟᱨ ᱯᱮ ᱵᱟᱲᱟᱭ ᱠᱮᱫᱟ, ᱟᱨ ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱟᱯᱮ ᱯᱮ ᱵᱩᱡᱷᱟᱹᱣᱮᱫ ᱠᱟᱱ ᱜᱮᱭᱟ ᱡᱮ ᱵᱚᱞᱮ ᱛᱤᱱᱟᱹᱜ ᱠᱳᱥᱤᱥ ᱨᱮ ᱢᱮᱱᱟᱭᱟ ᱩᱱᱤ ᱫᱤᱫᱤ ᱦᱚᱲ, ᱡᱮ ᱞᱚᱵᱚ ᱦᱟᱸᱥᱫᱟᱣᱟᱜ ᱧᱩᱛᱩᱢ ᱠᱷᱟᱨᱟᱯ ᱞᱟᱹᱜᱤᱫ ᱛᱮ ᱥᱮ ᱵᱚᱫᱱᱟᱢ ᱞᱟᱹᱜᱤᱫ ᱛᱮ ᱛᱤᱱᱟᱹᱜ ᱠᱳᱥᱤᱥ ᱨᱮ ᱢᱮᱱᱟᱭᱟ᱾ ᱢᱮᱱᱠᱷᱟᱱ ᱯᱟᱹᱦᱤᱞ ᱯᱟᱹᱦᱤᱞ ᱨᱮ ᱡᱟᱵ ᱥᱟᱞᱚᱱᱤ ᱵᱤᱴᱤ ᱱᱚᱣᱟ ᱫᱷᱩᱲᱤ ᱫᱷᱟᱹᱨᱛᱤ ᱠᱷᱚᱱ ᱮ ᱪᱟᱞᱟᱣ ᱮᱱᱟ, ᱚᱱᱟ ᱛᱟᱭᱚᱢ ᱛᱟᱭᱚᱢ ᱞᱚᱵᱚ ᱦᱟᱸᱥᱫᱟ ᱫᱚ ᱟᱹᱰᱤ ᱟᱭᱢᱟ ᱜᱟᱱ ᱦᱚᱲ ᱜᱮ ᱱᱚᱝᱠᱟ ᱜᱟᱞᱟᱛ ᱠᱚ ᱢᱚᱱᱮ ᱞᱮᱫᱮᱭᱟ ᱥᱮ ᱜᱟᱞᱟᱛ ᱠᱚ ᱥᱟᱢᱡᱷᱟᱣ ᱞᱮᱫᱮᱭᱟ, ᱜᱟᱞᱟᱛ ᱠᱚ ᱦᱩᱫᱤᱥ ᱛᱤᱭᱳᱜ ᱞᱮᱫᱮᱭᱟ᱾ ᱢᱮᱱᱠᱷᱟᱱ ᱱᱤᱭᱟᱹ ᱚᱠᱛᱚ, ᱱᱤᱭᱟᱹ ᱥᱚᱢᱚᱭ ᱨᱮ ᱦᱚᱲ ᱠᱚ ᱵᱩᱡᱷᱟᱹᱣᱮᱫ ᱠᱟᱱ ᱜᱮᱭᱟ ᱚᱠᱟᱴᱟᱜ ᱥᱟᱹᱦᱤ ᱟᱨ ᱚᱠᱟᱴᱟᱜ ᱜᱟᱞᱟᱛ ᱠᱟᱱᱟ᱾ ᱦᱮᱸ ᱜᱟᱛᱮ ᱠᱚ, ᱚᱠᱟᱴᱟᱜ ᱥᱟᱹᱦᱤ ᱠᱟᱱᱟ, ᱚᱠᱟᱴᱟᱜ ᱜᱟᱞᱟᱛ ᱠᱟᱱᱟ, ᱱᱚᱣᱟ ᱟᱵᱚ ᱱᱤᱡᱮᱛᱮ ᱵᱟᱪᱷᱟᱣ ᱞᱟᱜᱟᱣ ᱵᱚᱱᱟ, ᱧᱮᱞ ᱴᱷᱤᱠ ᱡᱟᱹᱨᱩᱲ ᱟᱵᱚᱱᱟ, ᱧᱮᱞ ᱴᱷᱤᱠ ᱞᱟᱜᱟᱣ ᱵᱚᱱᱟ᱾ ᱠᱟᱨᱚᱱ ᱪᱮᱫᱟᱜ ᱥᱮ ᱟᱵᱚ ᱛᱤᱦᱤᱧ ᱟᱸᱫᱷᱟ ᱯᱟᱹᱛᱭᱟᱹᱣ ᱨᱮᱵᱚᱱ ᱛᱟᱦᱮᱱᱟ, ᱛᱤᱦᱤᱧ ᱚᱠᱚᱭ ᱱᱤᱨᱫᱳᱥ ᱜᱮᱭᱟᱭ ᱩᱱᱤᱜᱮ ᱡᱩᱫᱤ ᱛᱤᱦᱤᱧ ᱟᱨᱳᱯᱤ ᱢᱮᱱᱛᱮ ᱵᱚᱱ ᱞᱮᱠᱷᱟᱭᱮᱭᱟ, ᱢᱮᱱᱠᱷᱟᱱ ᱡᱟᱦᱟᱸᱭ ᱟᱨᱳᱯᱤ ᱠᱟᱱᱟᱭ ᱟᱥᱚᱞᱤ, ᱩᱱᱤ ᱫᱚ ᱱᱟᱦᱟᱜ ᱪᱷᱟᱲᱮ ᱧᱟᱢᱮᱫ ᱠᱟᱱᱟ᱾ ᱟᱨᱦᱚᱸ ᱱᱚᱝᱠᱟ ᱜᱮ ᱟᱭᱢᱟ ᱦᱚᱲ ᱥᱟᱛᱮ ᱱᱚᱝᱠᱟᱭ ᱵᱟᱹᱲᱤᱡᱟ, ᱟᱨ ᱱᱚᱝᱠᱟ ᱟᱭᱢᱟ ᱦᱚᱲ ᱞᱩᱴᱟᱹᱣ ᱠᱚᱣᱟᱭ, ᱜᱚᱡ ᱦᱚᱪᱚ ᱠᱚᱣᱟᱭ, ᱟᱛᱢᱟ ᱦᱟᱛᱭᱟ ᱦᱚᱪᱚ ᱠᱚᱣᱟᱭ, ᱟᱭᱢᱟ ᱨᱚᱠᱚᱢ ᱱᱚᱝᱠᱟ ᱟᱵᱚ ᱥᱟᱶᱛᱮ ᱮᱠᱥᱤᱰᱮᱱᱴ ᱱᱚᱝᱠᱟ ᱦᱩᱭ ᱪᱟᱞᱟᱜᱼᱟ᱾ ᱡᱟᱦᱟᱸᱭ ᱛᱟᱯᱩ ᱫᱟᱥ ᱟᱵᱚ ᱵᱚᱱ ᱜᱟᱞᱢᱟᱨᱟᱜ ᱠᱟᱱᱟ, ᱱᱟᱦᱟᱜ ᱱᱩᱭ ᱛᱟᱯᱩ ᱫᱟᱥ ᱪᱮᱛᱟᱱ ᱛᱮᱫᱚ, ᱱᱩᱭ ᱠᱷᱤᱞᱟᱯ ᱛᱮᱫᱚ ᱟᱨ ᱚᱠᱚᱭ ᱦᱚᱸ ᱵᱟᱝᱠᱚ ᱨᱚᱲ ᱫᱟᱲᱮᱭᱟᱜ ᱠᱟᱱᱟ᱾ ᱠᱟᱨᱚᱱ ᱪᱮᱫᱟᱜ ᱥᱮ ᱩᱱᱤ ᱢᱟ ᱫᱤᱠᱩ ᱠᱟᱱ, ᱫᱤᱠᱩ ᱴᱷᱮᱱ ᱫᱚ ᱵᱟᱝᱠᱚ ᱨᱚᱲ ᱫᱟᱲᱮᱭᱟᱜᱼᱟ᱾ ᱱᱟᱦᱟᱜ ᱚᱠᱚᱭ ᱥᱟᱱᱛᱟᱞ ᱠᱟᱱᱟ ᱠᱚ, ᱚᱠᱚᱭ ᱠᱚ ᱱᱚᱨᱚᱢ ᱧᱚᱜ ᱜᱮᱭᱟ ᱠᱚ, ᱞᱮᱵᱲᱮᱡ ᱧᱚᱜ ᱜᱮᱭᱟ ᱠᱚ, ᱴᱷᱤᱠ ᱚᱱᱠᱟᱱ ᱠᱚ ᱱᱩᱠᱩ ᱫᱚᱠᱚ ᱧᱟᱢ ᱠᱚᱣᱟ᱾ ᱫᱤᱠᱩ ᱴᱷᱮᱱ ᱫᱚ ᱵᱟᱝᱠᱚ ᱪᱟᱞᱟᱣ ᱫᱟᱲᱮᱭᱟᱜᱼᱟ᱾ ᱫᱤᱠᱩ ᱡᱮᱢᱚᱱ ᱩᱱᱤ ᱤᱭᱩᱡᱽ ᱠᱟᱛᱮ ᱜᱤᱰᱤ ᱠᱟᱫᱮᱭᱟ, ᱟᱨ ᱚᱱᱟ ᱛᱟᱭᱚᱢ ᱩᱱᱤ ᱱᱚᱝᱠᱟᱭ ᱴᱚᱨᱪᱟᱨ ᱠᱮᱫᱮᱭᱟ, ᱱᱚᱝᱠᱟᱭ ᱴᱚᱨᱪᱟᱨ ᱠᱮᱫᱮᱭᱟ, ᱩᱱᱤ ᱟᱛᱢᱟ ᱦᱟᱛᱭᱟ ᱥᱮ ᱥᱩᱥᱟᱭᱤᱰ ᱞᱟᱹᱜᱤᱫ ᱮ ᱢᱚᱡᱽᱵᱩᱨ ᱠᱮᱫᱮᱭᱟ᱾ ᱢᱮᱱᱠᱷᱟᱱ ᱱᱤᱛᱚᱝ ᱫᱚ ᱩᱱᱤ ᱠᱟᱨᱚᱱᱟᱜ ᱛᱮ, ᱩᱱᱤ ᱪᱷᱟᱹᱛᱤᱠ ᱡᱟᱹᱛ ᱠᱚᱲᱟ ᱠᱟᱨᱚᱱᱟᱜ ᱛᱮ ᱛᱤᱦᱤᱧ ᱥᱟᱞᱚᱱᱤ ᱢᱩᱨᱢᱩ ᱱᱟᱦᱟᱜ ᱮ ᱥᱩᱥᱟᱭᱤᱰ ᱠᱮᱜᱼᱟ ᱟᱨ ᱢᱩᱪᱟᱹᱫ ᱨᱮᱠᱚ ᱯᱷᱟᱸᱥᱟᱫᱮ ᱠᱟᱱᱟ ᱞᱚᱵᱚ ᱦᱟᱸᱥᱫᱟ᱾ ᱱᱚᱣᱟ ᱛᱤᱱᱟᱹᱜ ᱜᱟᱱ ᱥᱟᱹᱦᱤ, ᱛᱤᱱᱟᱹᱜ ᱜᱟᱱ ᱵᱷᱟᱞᱮ ᱠᱚ ᱪᱮᱠᱟᱭᱮᱫᱟ, ᱟᱯᱮ ᱚᱵᱚᱥᱥᱳᱭ ᱠᱚᱢᱮᱱᱴ ᱨᱮ ᱵᱟᱲᱟᱭ ᱦᱚᱪᱚᱧ ᱯᱮ ᱥᱮ ᱵᱟᱲᱟᱭ ᱦᱚᱪᱚ ᱵᱚᱱ ᱯᱮ᱾ ᱴᱷᱤᱠ ᱜᱮᱭᱟ, ᱛᱚ ᱪᱚᱞᱚ ᱛᱟᱦᱞᱮ ᱛᱮᱦᱮᱧᱟᱜ ᱵᱷᱤᱰᱤᱭᱳ ᱨᱮᱜᱮᱧ ᱢᱩᱪᱟᱹᱫ ᱫᱟ᱾ ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾